ᱢᱤᱫᱴᱟᱝ 15 ᱥᱟᱞ ᱨᱮᱱ ᱠᱚᱲᱟ ᱜᱤᱫᱽᱨᱟᱹ ᱟᱡ ᱨᱮᱱ ᱢᱟᱹᱢᱤᱛ ᱛᱮᱫ ᱮᱢᱚᱱᱮ ᱯᱮᱞᱟᱣ ᱠᱮᱫᱮᱭᱟ, ᱮᱢᱚᱱᱮ ᱯᱮᱞᱟᱣ ᱠᱮᱫᱮᱭᱟ ᱠᱤ ᱫᱚᱥᱟᱨ ᱦᱤᱞᱳᱜ ᱛᱟᱲᱟᱢ ᱜᱮ ᱵᱟᱭ ᱫᱟᱲᱮᱭᱟᱜ ᱥᱮ ᱞᱟᱲᱟᱣ ᱜᱮ ᱵᱟᱭ ᱫᱟᱲᱮᱭᱟᱜ, ᱱᱚᱝᱠᱟ ᱚᱵᱚᱥᱛᱟᱭ ᱠᱷᱟᱨᱟᱯ ᱠᱮᱫ ᱛᱟᱭᱟ᱾ ᱦᱮᱸ ᱜᱟᱛᱮ ᱠᱚ, ᱛᱚ ᱱᱩᱭ ᱠᱚᱲᱟ ᱜᱤᱫᱽᱨᱟᱹᱣᱟᱜ ᱛᱮᱦᱮᱧ ᱵᱚᱱ ᱜᱟᱞᱢᱟᱨᱟᱜᱼᱟ ᱟᱨᱤᱧ ᱞᱟᱹᱭ ᱟᱵᱚᱱᱟ, ᱱᱚᱣᱟ ᱡᱟᱦᱟᱸ ᱜᱷᱚᱴᱚᱱᱟᱧ ᱞᱟᱹᱭ ᱟᱵᱚᱱᱟ, ᱱᱚᱣᱟ ᱡᱟᱦᱟᱸ ᱠᱟᱛᱷᱟᱧ ᱞᱟᱹᱭ ᱟᱵᱚᱱᱟ, ᱱᱚᱣᱟ ᱫᱚ ᱵᱤᱞᱠᱩᱞ ᱥᱟᱹᱦᱤ ᱜᱷᱚᱴᱚᱱᱟ ᱠᱟᱱᱟ ᱥᱮ ᱨᱤᱭᱟᱞ ᱜᱷᱚᱴᱚᱱᱟ ᱠᱟᱱᱟ᱾ ᱡᱟᱦᱟᱱᱟᱜ ᱡᱷᱩᱴ ᱥᱮ ᱠᱟᱹᱦᱱᱤ ᱫᱚ ᱵᱟᱝᱵᱚᱱ ᱢᱮᱱ ᱫᱟᱲᱮᱭᱟᱜᱼᱟ᱾ ᱱᱚᱣᱟ ᱡᱟᱦᱟᱸ ᱠᱟᱛᱷᱟᱧ ᱞᱟᱹᱭ ᱟᱵᱚᱱᱟ, ᱱᱚᱣᱟ ᱫᱚ ᱱᱟᱦᱟᱜ ᱚᱞᱨᱮᱰᱤ ᱜᱷᱚᱴᱟᱣ ᱪᱩᱠᱟᱹᱣ ᱠᱟᱱᱟ, ᱚᱱᱟ ᱛᱮᱜᱮ ᱤᱧ ᱞᱟᱹᱭ ᱡᱟᱹᱨᱩᱲᱟᱹᱧ ᱠᱟᱱᱟ᱾ ᱦᱮᱸ ᱜᱟᱛᱮ ᱠᱚ, ᱵᱟᱱᱟᱣᱟ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ ᱡᱮ ᱵᱚᱞᱮ ᱢᱤᱫᱴᱟᱝ 15 ᱥᱟᱞ ᱨᱮᱱ ᱠᱚᱲᱟ ᱜᱤᱫᱽᱨᱟᱹ ᱟᱡ ᱨᱮᱱ ᱢᱟᱹᱢᱤᱛ ᱛᱮ ᱡᱟᱦᱟᱸᱭ ᱠᱟᱱᱟᱭ, ᱟᱡ ᱨᱮᱱ ᱢᱟᱹᱢᱤ ᱡᱟᱦᱟᱸᱭ ᱠᱟᱱᱟᱭ, ᱱᱚᱝᱠᱟ ᱦᱟᱞᱟᱛᱮ ᱵᱮᱱᱟᱣ ᱠᱮᱫᱮᱭᱟ, ᱱᱚᱝᱠᱟᱭ ᱯᱮᱞᱟᱣ ᱠᱮᱫᱮᱭᱟ ᱡᱮ ᱩᱱᱤ ᱫᱚᱥᱟᱨ ᱦᱤᱞᱳᱜ ᱱᱟᱦᱟᱜ ᱛᱟᱲᱟᱢ ᱦᱚᱸ ᱵᱟᱭ ᱫᱟᱲᱮᱭᱟᱜ ᱠᱟᱱᱟ ᱟᱨ ᱞᱟᱲᱟᱣ ᱦᱚᱸ ᱵᱟᱭ ᱫᱟᱲᱮᱭᱟᱜ ᱠᱟᱱᱟ᱾ ᱛᱮᱦᱮᱧ ᱱᱚᱣᱟ ᱜᱤᱧ ᱞᱟᱹᱭ ᱟᱵᱚᱱᱟ ᱜᱟᱛᱮ᱾ ᱛᱚ ᱭᱟᱨ ᱜᱟᱛᱮ ᱠᱚ, ᱜᱷᱚᱴᱚᱱᱟ ᱫᱚ ᱱᱚᱝᱠᱟᱭᱮᱱᱟ ᱡᱮ ᱵᱚᱞᱮ ᱢᱤᱫᱴᱟᱝ ᱯᱚᱨᱤᱵᱟᱨ ᱨᱮ ᱱᱟᱦᱟᱜ ᱯᱮ ᱦᱚᱲ ᱠᱚ ᱛᱟᱦᱮᱱ ᱠᱟᱱᱟ᱾ ᱱᱟᱦᱟᱜ ᱯᱮ ᱦᱚᱲ ᱫᱚ ᱟᱡ ᱜᱚᱜᱚ, ᱟᱡ ᱵᱟᱵᱟ ᱟᱨ ᱱᱟᱦᱟᱜ ᱡᱟᱦᱟᱸᱭ ᱠᱚᱲᱟ ᱜᱤᱫᱽᱨᱟᱹᱣᱟᱜ ᱠᱟᱛᱷᱟ ᱵᱚᱱ ᱜᱟᱞᱢᱟᱨᱟᱜ ᱠᱟᱱᱟ, 15 ᱥᱟᱞ ᱨᱮᱱ ᱠᱚᱲᱟ ᱜᱤᱫᱽᱨᱟᱹ, ᱱᱟᱦᱟᱜ ᱩᱱᱤ ᱠᱚᱲᱟ ᱜᱤᱫᱽᱨᱟᱹ᱾ ᱛᱚ ᱟᱹᱰᱤ ᱟᱭᱢᱟ ᱫᱤᱱ ᱜᱮ ᱟᱠᱚ ᱚᱸᱰᱮ ᱥᱠᱩᱞ ᱨᱮ ᱯᱟᱲᱦᱟᱣᱱᱟ, ᱯᱟᱲᱦᱟᱣᱱᱟᱭ, ᱯᱟᱲᱦᱟᱣᱱᱟᱭ, 4 ᱮ ᱯᱟᱥ ᱠᱮᱫᱟ᱾ ᱛᱚ 4 ᱯᱟᱥ ᱛᱟᱭᱚᱢ ᱚᱸᱰᱮ ᱠᱷᱚᱡ ᱩᱰᱩᱠ ᱮᱱᱟ᱾ ᱟᱨ ᱛᱷᱚᱲᱟ ᱜᱟᱱ ᱥᱟᱺᱜᱤᱧ ᱦᱚᱸ ᱥᱟᱺᱜᱤᱧᱚᱜ ᱠᱟᱱ ᱛᱟᱦᱮᱱ ᱜᱮᱭᱟ᱾ ᱛᱟᱦᱞᱮ ᱩᱱᱠᱤᱱ ᱟᱡ ᱨᱮᱱ ᱟᱭᱳ ᱵᱟᱵᱟ ᱡᱟᱦᱟᱸᱭ ᱠᱟᱱᱟ ᱠᱤᱱ, ᱩᱱᱠᱤᱱ ᱠᱤᱱ ᱵᱩᱫᱽᱫᱷᱤ ᱠᱮᱫᱟ ᱡᱮ ᱵᱟᱹᱵᱩ ᱢᱟ ᱱᱚᱰᱮ ᱢᱟᱭ ᱯᱟᱲᱦᱟᱣᱮᱱ ᱟᱨ ᱱᱚᱜᱼᱚᱭ ᱱᱚᱰᱮ ᱠᱷᱚᱡ ᱢᱟ ᱦᱟᱭ ᱥᱠᱩᱞ ᱢᱟ ᱟᱹᱰᱤ ᱛᱮᱫ ᱜᱮ ᱥᱟᱺᱜᱤᱧᱚᱜ ᱠᱟᱱ, ᱛᱟᱦᱞᱮ ᱢᱟᱢᱚᱛ ᱛᱮᱫ ᱛᱟᱠᱚ ᱴᱷᱮᱡ ᱤᱫᱤ ᱦᱚᱴᱚ ᱠᱟᱭ ᱠᱷᱟᱡ ᱟᱹᱰᱤ ᱛᱮᱫ ᱜᱮ ᱵᱟᱛᱨᱟᱣ ᱠᱚᱜᱼᱟ᱾ ᱟᱡ ᱵᱟᱵᱟᱭ ᱚᱱᱠᱟ ᱠᱮᱫᱟ᱾ ᱛᱚ ᱟᱡ ᱜᱚᱜᱚᱭ ᱢᱮᱱᱫᱟ, ᱦᱮᱸ ᱛᱟᱦᱞᱮ ᱴᱷᱤᱠ ᱜᱮᱭᱟ, ᱱᱟᱯᱟᱭ ᱠᱟᱛᱷᱟ ᱠᱟᱱᱟ, ᱟᱞᱮ ᱴᱷᱮᱡ ᱛᱟᱦᱮᱱᱟ, ᱤᱧ ᱫᱟᱫᱟ ᱟᱨ ᱤᱧ ᱦᱤᱞᱤ ᱢᱮᱱᱟᱜ ᱠᱤᱱᱟ, ᱱᱩᱠᱤᱱ ᱠᱤᱱ ᱧᱮᱞᱮᱭᱟ, ᱫᱮᱠᱷᱵᱷᱟᱞᱟᱭᱟ ᱠᱤᱱ, ᱥᱮ ᱚᱸᱰᱮ ᱠᱷᱚᱡ ᱥᱠᱩᱞᱮ ᱪᱟᱞᱟᱜ ᱦᱤᱡᱩᱜᱼᱟ᱾ ᱛᱟᱨᱯᱚᱨᱮ ᱪᱮᱫ ᱪᱤᱠᱟᱹᱜ ᱠᱟᱱᱟ, ᱩᱱᱤ ᱡᱟᱦᱟᱸᱭ ᱠᱚᱲᱟ ᱜᱤᱫᱽᱨᱟᱹ ᱟᱡ ᱨᱮᱱ ᱜᱚᱜᱚ ᱵᱟᱵᱟ ᱡᱟᱦᱟᱸᱭ ᱠᱟᱱᱟ ᱠᱤᱱ, ᱟᱡ ᱢᱟᱢᱤ ᱟᱡ ᱢᱟᱢᱟ ᱛᱟᱠᱚ ᱴᱷᱮᱡ ᱠᱤᱱ ᱤᱫᱤ ᱦᱚᱴᱚ ᱠᱟᱫᱮᱭᱟ᱾ ᱤᱫᱤ ᱦᱚᱴᱚ ᱛᱟᱭᱚᱢ ᱟᱹᱰᱤ ᱱᱟᱯᱟᱭ ᱜᱮ ᱠᱚᱭᱮᱠ ᱫᱤᱱ ᱫᱚ ᱥᱠᱩᱞᱮ ᱪᱟᱞᱟᱣ ᱮᱱᱟ, ᱟᱹᱰᱤ ᱱᱟᱯᱟᱭ ᱛᱮ ᱚᱸᱰᱮ ᱠᱷᱚᱡ ᱠᱞᱟᱥ ᱮᱱᱟ᱾ ᱟᱨ ᱟᱡ ᱢᱟᱢᱟ ᱡᱟᱦᱟᱸᱭ ᱠᱟᱱᱟᱭ, ᱟᱡ ᱢᱟᱢᱟ ᱢᱟ ᱚᱲᱟᱜ ᱨᱮᱢᱟ ᱴᱷᱤᱠ ᱢᱚᱛᱚᱱ ᱵᱟᱭ ᱛᱟᱦᱮᱱᱟ, ᱱᱚᱝᱠᱟ ᱱᱟᱞᱦᱟ ᱠᱟᱹᱢᱤ ᱪᱟᱞᱟᱜᱼᱟ, ᱠᱚᱠᱷᱚᱱᱳ ᱤᱴᱟᱹ ᱵᱷᱟᱴᱟ ᱠᱟᱹᱢᱤ ᱪᱟᱞᱟᱜᱼᱟ, ᱠᱚᱠᱷᱚᱱᱳ ᱴᱩᱞᱤ ᱠᱟᱹᱢᱤ ᱪᱟᱞᱟᱜᱼᱟ, ᱠᱚᱠᱷᱚᱱᱳ ᱟᱭᱢᱟ ᱟᱭᱢᱟ ᱡᱟᱭᱜᱟ ᱪᱟᱞᱟᱜᱼᱟ ᱠᱟᱹᱢᱤ, ᱵᱩᱡᱷᱟᱹᱣ ᱠᱟᱱ ᱜᱮᱭᱟ ᱯᱮ ᱞᱮᱵᱟᱨᱟᱜ ᱫᱚ᱾ ᱟᱨ ᱜᱟᱛᱮ ᱠᱚ, ᱩᱱᱤ ᱟᱡ ᱢᱟᱢᱤ ᱟᱨ ᱟᱡ ᱢᱟᱢᱟ ᱨᱮᱱ ᱫᱚ ᱜᱤᱫᱽᱨᱟᱹ ᱫᱚ ᱵᱟᱝ ᱠᱚ ᱦᱩᱭᱩᱜ ᱠᱟᱱ ᱛᱟᱦᱮᱱᱟ᱾ ᱟᱨ ᱥᱮ ᱵᱟᱝ ᱰᱟᱠᱛᱟᱨ ᱱᱚᱝᱠᱟ ᱦᱚᱸᱭ ᱡᱚᱵᱟᱵ ᱠᱟᱜᱼᱟ ᱡᱮ ᱟᱡ ᱢᱟᱢᱟᱭ ᱡᱚᱵᱟᱵ ᱠᱟᱣᱫᱮᱭᱟ ᱰᱟᱠᱛᱟᱨ ᱡᱮ ᱟᱵᱮᱱ ᱨᱮᱱ ᱜᱤᱫᱽᱨᱟᱹ ᱫᱚ ᱵᱟᱝ ᱠᱚ ᱦᱩᱭᱩᱜᱼᱟ, ᱠᱟᱨᱚᱱ ᱪᱮᱫᱟᱜ ᱥᱮ ᱟᱢᱟᱜ ᱜᱮ ᱫᱳᱥ ᱢᱮᱱᱟᱜᱼᱟ᱾ ᱟᱡ ᱢᱟᱢᱟ ᱱᱚᱝᱠᱟ ᱠᱚ ᱢᱮᱱ ᱠᱟᱫᱮᱭᱟ᱾ ᱛᱚ ᱭᱟᱨ ᱜᱟᱛᱮ ᱠᱚ, ᱪᱮᱫ ᱪᱤᱠᱟᱹᱭᱮᱱᱟ ᱚᱱᱟ ᱛᱟᱭᱚᱢ? ᱵᱮᱥ ᱠᱚᱭᱮᱠ ᱫᱤᱱ ᱥᱠᱩᱞᱮ ᱪᱟᱞᱟᱣᱱᱟ, ᱵᱷᱟᱞᱤ ᱢᱚᱛᱚᱱᱮ ᱠᱮᱞᱟᱥ ᱱᱟ᱾ ᱠᱮᱞᱟᱥ ᱛᱟᱭᱚᱢ ᱟᱡ ᱢᱟᱢᱟ ᱫᱚ ᱚᱱᱠᱟ ᱜᱮ ᱢᱤᱫ ᱡᱟᱭᱜᱟ ᱠᱟᱹᱢᱤ ᱪᱟᱞᱟᱣ ᱞᱮᱱᱟ᱾ ᱠᱟᱹᱢᱤ ᱪᱟᱞᱟᱣ ᱠᱷᱚᱡ ᱵᱟᱹᱨᱭᱟᱹᱛᱚᱜ ᱮ ᱪᱟᱞᱟᱣᱱᱟ᱾ ᱵᱟᱹᱨᱭᱟᱹᱛᱚᱜ ᱠᱷᱚᱡ ᱯᱷᱳᱱ ᱛᱮ ᱢᱮᱛᱟᱣ ᱫᱮᱭᱟ ᱟᱡ ᱢᱟᱢᱤ ᱡᱮ ᱱᱚᱝᱠᱟ ᱱᱚᱝᱠᱟ ᱵᱮᱯᱟᱨ, ᱤᱧ ᱫᱚ ᱵᱟᱹᱧ ᱨᱩᱣᱟᱹᱲ ᱫᱟᱲᱮᱭᱟᱜ ᱠᱟᱱᱟ ᱛᱮᱦᱮᱧ ᱫᱚ᱾ ᱛᱚ ᱛᱮᱦᱮᱧ ᱫᱚ ᱩᱱᱤ ᱡᱟᱦᱟᱸᱭ ᱵᱷᱟᱹᱜᱽᱱᱟᱹᱢ ᱠᱚᱲᱟ ᱢᱮᱱᱟᱭᱟ ᱟᱨ ᱵᱷᱟᱹᱜᱽᱱᱟᱹᱢ ᱠᱚᱲᱟ ᱟᱢᱜᱮ ᱚᱲᱟᱜ ᱨᱮ ᱛᱟᱦᱮᱱ ᱵᱮᱱ᱾ ᱮᱵᱟᱨ ᱭᱟᱨ ᱜᱟᱛᱮ ᱠᱚ, ᱴᱷᱤᱠ ᱚᱱᱠᱟ ᱜᱮ ᱩᱱᱤ ᱟᱡ ᱢᱟᱢᱤ ᱡᱟᱦᱟᱸᱭ ᱠᱟᱱᱟᱭ, ᱩᱱᱤ ᱦᱚᱸᱭ ᱢᱮᱱᱫᱟ, "ᱴᱷᱤᱠ ᱜᱮᱭᱟ, ᱛᱟᱦᱞᱮ ᱟᱹᱞᱤᱧ ᱜᱮᱞᱤᱧ ᱛᱟᱦᱮᱱᱟ᱾" ᱟᱫᱚ ᱚᱱᱮ ᱩᱱᱤ ᱠᱚᱲᱟ ᱜᱤᱫᱽᱨᱟᱹ ᱫᱚ ᱪᱮᱫ ᱪᱤᱠᱟ ᱠᱮᱫᱟ? ᱯᱟᱲᱦᱟᱜ ᱮ ᱫᱩᱲᱩᱵ ᱠᱟᱱ ᱛᱟᱦᱮᱱᱟ ᱩᱱ ᱚᱠᱛᱚ ᱨᱮ᱾ ᱮᱵᱟᱨ ᱯᱟᱲᱦᱟᱜ ᱫᱩᱲᱩᱵ ᱠᱟᱱ ᱛᱟᱦᱮᱱᱟᱭ, ᱟᱫᱚ ᱟᱡ ᱢᱟᱢᱤ ᱪᱟᱞᱟᱣᱱᱟ, ᱢᱮᱛᱟᱭ ᱠᱟᱱᱟᱭ ᱡᱮ ᱵᱚᱞᱮ, "ᱦᱮᱸᱫᱟᱭᱟ ᱵᱷᱟᱹᱜᱽᱱᱟᱹ, ᱡᱮ ᱟᱢ ᱢᱟᱢᱟ ᱢᱟ ᱵᱟᱹᱱᱩᱭ, ᱛᱟᱦᱞᱮ ᱜᱤᱛᱤᱡ ᱜᱚᱲᱚᱣᱟᱹᱧ ᱢᱮ ᱛᱮᱦᱮᱧ ᱫᱚ, ᱱᱤᱛᱚᱝ ᱫᱚ ᱟᱢ ᱢᱟᱢᱟ ᱦᱚᱸ ᱵᱟᱹᱱᱩᱭᱟ᱾" ᱛᱟᱦᱞᱮ ᱟᱫᱚ ᱩᱱᱤ ᱵᱷᱟᱹᱜᱽᱱᱟᱹ ᱜᱤᱫᱽᱨᱟᱹᱭ ᱢᱮᱱ ᱠᱮᱫᱟ, "ᱟᱪᱪᱷᱟ ᱴᱷᱤᱠ ᱜᱮᱭᱟ ᱢᱟᱢᱤ, ᱤᱧ ᱯᱨᱟᱭᱵᱷᱮᱴ ᱤᱧ ᱵᱷᱟᱜᱟᱣ ᱞᱮᱱᱜᱮ, ᱯᱟᱲᱦᱟᱣ ᱵᱷᱟᱜᱟᱣ ᱞᱮᱱᱜᱤᱧ, ᱟᱫᱚ ᱱᱟᱦᱟᱜ ᱤᱧ ᱟᱢ ᱴᱷᱮᱱ ᱤᱧ ᱪᱟᱞᱟᱜᱼᱟ ᱟᱨᱤᱧ ᱜᱤᱛᱤᱡ ᱜᱚᱲᱚᱣᱟᱢᱟ᱾" ᱟᱫᱚ ᱴᱷᱤᱠ ᱚᱱᱠᱟ ᱜᱮ ᱯᱟᱲᱦᱟᱣ ᱵᱷᱟᱜᱟᱣᱱᱟᱭ᱾ ᱯᱟᱲᱦᱟᱣ ᱵᱷᱟᱜᱟᱣ ᱛᱟᱭᱚᱢ ᱟᱡ ᱢᱟᱢᱤ ᱴᱷᱮᱡ ᱡᱚᱠᱷᱚᱱᱮ ᱪᱟᱞᱟᱣᱱᱟ, ᱪᱟᱞᱟᱣ ᱠᱟᱛᱮ ᱟᱹᱰᱤ ᱴᱮᱞᱮᱱᱴᱟᱱ ᱠᱚᱲᱟ ᱠᱟᱱ ᱜᱮᱭᱟᱭ, ᱛᱮ ᱜᱩᱱᱟᱹᱱ ᱠᱟᱛᱮ ᱪᱟᱞᱟᱣᱱᱟ᱾ ᱪᱟᱞᱟᱣ ᱠᱟᱛᱮ ᱱᱟᱦᱟᱜ ᱟᱡ ᱢᱟᱢᱤ ᱯᱟᱨᱥᱮ ᱨᱮᱭ ᱜᱤᱛᱤᱡᱚᱜ ᱠᱟᱱᱟ᱾ ᱜᱤᱛᱤᱡ ᱠᱟᱛᱮ ᱵᱚᱫᱢᱟᱥᱤ ᱵᱩᱫᱽᱫᱷᱤ ᱫᱚ ᱮᱦᱚᱵ ᱟᱫᱮᱭᱟ, ᱥᱮ ᱵᱚᱫᱢᱟᱥᱤ ᱵᱩᱫᱽᱫᱷᱤ ᱫᱚᱭ ᱞᱟᱜᱟᱣ ᱠᱮᱫᱟ᱾ ᱡᱮ ᱵᱚᱞᱮ ᱜᱤᱛᱤᱡ ᱠᱟᱛᱮ ᱠᱚᱠᱷᱚᱱᱳ ᱠᱟᱴᱟᱭ ᱞᱟᱫᱮᱭᱟᱭ ᱠᱟᱱᱟ, ᱠᱚᱠᱷᱚᱱᱳ ᱛᱤ ᱞᱟᱫᱮᱭᱟᱭ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱢᱤᱫᱴᱮᱡ ᱠᱚᱲᱟ ᱜᱤᱫᱽᱨᱟᱹ ᱱᱚᱝᱠᱟᱭ ᱠᱟᱹᱢᱤ ᱫᱟᱲᱮᱭᱟᱜᱼᱟ, ᱢᱤᱫᱴᱮᱡ ᱟᱹᱰᱤ ᱛᱮ ᱠᱷᱟᱨᱟᱯ ᱵᱩᱡᱷᱟᱹᱜ ᱠᱟᱱᱟ ᱞᱟᱹᱭ ᱛᱮᱦᱚᱸ᱾ ᱛᱚ ᱩᱱᱤ ᱱᱚᱝᱠᱟ ᱠᱟᱹᱢᱤ ᱮᱦᱚᱵ ᱠᱮᱫᱟ᱾ ᱛᱚ ᱡᱚᱠᱷᱚᱱ ᱴᱟᱜ ᱜᱮ ᱠᱟᱴᱟ ᱟᱨ ᱛᱤ ᱞᱟᱫᱮᱭᱟᱭ ᱠᱟᱱᱟ, ᱛᱟᱭᱚᱢ ᱛᱮ ᱪᱟᱯᱟᱫ ᱜᱤᱰᱤ ᱠᱮᱫᱟ ᱛᱮ ᱵᱟᱱᱟᱨ ᱜᱮ᱾ ᱟᱫᱚ ᱭᱟᱨ ᱜᱟᱛᱮ ᱠᱚ, ᱚᱱᱠᱟ ᱟᱭᱢᱟ ᱛᱤ ᱞᱟᱫᱮ ᱫᱮᱭᱟ, ᱡᱟᱸᱜᱟ ᱞᱟᱫᱮ ᱫᱮᱭᱟ, ᱪᱟᱯᱟᱫ ᱜᱤᱰᱤ ᱠᱮᱫᱟ ᱛᱟᱭᱟᱭ᱾ ᱩᱱᱤ ᱜᱤᱫᱽᱨᱟᱹᱭ ᱢᱮᱛᱟᱭ ᱠᱟᱱᱟ, ᱵᱷᱟᱹᱜᱽᱱᱟᱹ ᱜᱤᱫᱽᱨᱟᱹᱭ ᱢᱮᱛᱟᱭ ᱠᱟᱱᱟ ᱡᱮ, "ᱱᱚᱝᱠᱟ ᱫᱚ ᱵᱟᱝᱠᱚ ᱠᱟᱹᱢᱤᱭᱟ ᱵᱟᱹᱵᱩ, ᱱᱟᱯᱟᱭ ᱜᱤᱫᱽᱨᱟᱹ, ᱢᱚᱡᱽ ᱜᱤᱫᱽᱨᱟᱹ ᱫᱚ ᱱᱚᱝᱠᱟ ᱫᱚ ᱵᱟᱝᱠᱚ ᱠᱟᱹᱢᱤᱭᱟ, ᱱᱚᱝᱠᱟ ᱢᱟᱭᱤᱱᱰ ᱨᱮ ᱵᱟᱝᱠᱚ ᱫᱚᱦᱚᱭᱟ᱾" ᱩᱱᱤ ᱡᱟᱦᱟᱸᱭ ᱜᱤᱫᱽᱨᱟᱹ ᱠᱟᱱᱟᱭ, ᱩᱱᱤ ᱫᱚ ᱪᱮᱫ ᱦᱚᱸ ᱵᱟᱭ ᱵᱟᱛᱟᱣ ᱞᱮᱫᱟ᱾ ᱟᱨᱦᱚᱸ ᱩᱱᱤᱭᱟᱜ ᱡᱟᱦᱟᱸ ᱵᱮᱞᱩᱱ ᱢᱮᱱᱟᱜᱼᱟ, ᱵᱮᱞᱩᱱ ᱪᱮᱛᱟᱱ ᱨᱮ ᱫᱚᱦᱚ ᱠᱮᱫᱟᱭ᱾ ᱵᱩᱡᱷᱟᱹᱣ ᱫᱟᱲᱮᱭᱟᱜ ᱠᱟᱱᱟ ᱯᱮ ᱟᱨ ᱪᱮᱫ ᱤᱧ ᱢᱮᱱᱟ? ᱛᱚ ᱡᱟᱭᱦᱳᱠ, ᱵᱩᱡᱷᱟᱹᱣ ᱛᱟᱵᱚᱱ ᱯᱮ᱾ ᱛᱚ ᱡᱚᱠᱷᱚᱱ ᱠᱷᱟᱡ ᱜᱮ ᱫᱚᱦᱚ ᱠᱮᱫᱟ, ᱫᱚᱦᱚ ᱠᱮᱫ ᱠᱷᱟᱡ ᱱᱚᱝᱠᱟ ᱛᱤᱨᱢᱤᱡ ᱮ ᱞᱟᱜᱟᱣ ᱮᱱᱟᱭ᱾ ᱤᱱᱟᱹ ᱛᱟᱭᱚᱢ ᱪᱮᱫ ᱪᱤᱠᱟᱹᱭᱮᱱᱟ? ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱦᱚᱸ, ᱟᱡ ᱢᱟᱹᱢᱤ ᱡᱟᱦᱟᱸᱭ ᱠᱟᱱᱟᱭ, ᱩᱱᱤ ᱦᱚᱸ ᱵᱟᱭ ᱴᱟᱨᱦᱟᱣ ᱫᱟᱲᱮᱭᱟᱫᱟ᱾ ᱛᱮ ᱞᱮᱠᱟᱛᱮ ᱵᱟᱹᱲᱤᱡ ᱠᱤᱱ ᱠᱟᱹᱢᱤ ᱠᱮᱫᱟ, ᱯᱩᱨᱟᱹ ᱡᱩᱛ ᱢᱚᱛᱚ ᱵᱟᱹᱲᱤᱡ ᱠᱤᱱ ᱠᱟᱹᱢᱤ ᱠᱮᱫᱟ᱾ ᱟᱨ ᱫᱚᱥᱟᱨ ᱦᱤᱞᱳᱜ ᱡᱚᱠᱷᱚᱱᱮ ᱵᱮᱨᱮᱫᱚᱜ ᱠᱟᱱᱟ, ᱵᱮᱨᱮᱫᱚᱜ ᱮ ᱪᱮᱥᱴᱟᱭᱮᱫᱟ, ᱢᱮᱱᱠᱷᱟᱱ ᱵᱟᱝ ᱮ ᱵᱮᱨᱮᱫ ᱫᱟᱲᱮᱭᱟᱜ ᱠᱟᱱᱟ᱾ ᱟᱫᱚ ᱩᱱᱤ ᱟᱡ ᱨᱮᱱ ᱢᱟᱹᱢᱤ ᱛᱮ ᱜᱩᱱᱟᱹᱱᱚᱜ ᱠᱟᱱᱟ ᱡᱮ ᱰᱮ ᱰᱮ ᱠᱚᱲᱟ ᱜᱤᱫᱽᱨᱟᱹ ᱡᱮ ᱱᱚᱝᱠᱟ ᱛᱟᱹᱯᱤᱥ ᱥᱮ ᱱᱚᱝᱠᱟ ᱠᱟᱡᱟᱠ ᱮ ᱠᱟᱹᱢᱤ ᱫᱟᱲᱮᱭᱟᱜᱼᱟ, ᱦᱩᱫᱤᱥ ᱛᱮ ᱵᱟᱭ ᱧᱟᱢ ᱫᱟᱲᱮᱭᱟᱜ ᱠᱟᱱᱟ᱾ ᱢᱟᱱᱮ ᱢᱤᱫᱴᱮᱡ ᱚᱵᱚᱦᱮᱞᱟᱭᱮᱫᱮ ᱠᱟᱱ ᱛᱟᱦᱮᱱᱟ ᱩᱱᱤ ᱜᱤᱫᱽᱨᱟᱹ ᱫᱚ ᱟᱨᱠᱤ, ᱢᱟᱹᱢᱤ ᱛᱮ ᱫᱚ᱾ ᱚᱱᱟ ᱛᱟᱭᱚᱢ ᱪᱮᱫ ᱪᱤᱠᱟᱹᱭᱮᱱᱟ? ᱟᱭᱢᱟ ᱫᱤᱱ ᱜᱮ ᱚᱱᱠᱟ ᱵᱮᱥ ᱪᱟᱞᱟᱣ ᱤᱫᱤᱱᱟ, ᱪᱟᱞᱟᱣ ᱤᱫᱤᱱᱟ, ᱪᱟᱞᱟᱣ ᱤᱫᱤᱱᱟ᱾ ᱱᱟᱦᱟᱜ ᱜᱤᱫᱽᱨᱟᱹᱭ ᱥᱟᱵᱚᱜ ᱠᱟᱱᱟ᱾ ᱜᱤᱫᱽᱨᱟᱹ ᱡᱚᱠᱷᱚᱱᱮ ᱥᱟᱵ ᱮᱱᱟ, ᱟᱡ ᱢᱟᱢᱟ ᱦᱚᱸᱭ ᱨᱩᱣᱟᱹᱲ ᱦᱮᱡ ᱮᱱᱟ᱾ ᱛᱚᱠᱷᱚᱱ ᱟᱡ ᱢᱟᱢᱟᱭ ᱢᱮᱱᱫᱟ ᱡᱮ ᱵᱚᱞᱮ, ᱱᱩᱭ ᱡᱟᱦᱟᱸ ᱟᱢᱟᱜ ᱞᱟᱡ ᱨᱮ ᱜᱤᱫᱽᱨᱟᱹᱭ ᱜᱟᱲᱦᱟᱜ ᱠᱟᱱᱟ, ᱩᱱᱤ ᱜᱤᱫᱽᱨᱟᱹ ᱫᱚ ᱚᱠᱚᱭ ᱨᱮᱱ ᱠᱟᱱᱟ? ᱴᱷᱤᱠ ᱜᱮᱭᱟ, ᱩᱱᱤ ᱜᱤᱫᱽᱨᱟᱹ ᱫᱚ ᱚᱠᱚᱭ ᱨᱮᱱ ᱠᱟᱱᱟ? ᱠᱟᱨᱚᱱ ᱪᱮᱫᱟᱜ ᱰᱟᱠᱛᱟᱨᱮ ᱢᱮᱛᱟᱣ ᱟᱠᱟᱫ ᱞᱟᱝᱟ ᱡᱮ ᱟᱞᱟᱝ ᱨᱮᱱ ᱜᱤᱫᱽᱨᱟᱹ ᱵᱟᱠᱚ ᱦᱩᱭᱩᱜᱼᱟ᱾ ᱛᱚᱠᱷᱚᱱ ᱩᱱᱤ ᱵᱟᱫᱽᱫᱷᱚ ᱠᱟᱛᱮ, ᱩᱱᱤ ᱫᱟᱞ ᱛᱚᱞ ᱠᱟᱛᱮ, ᱫᱟᱞ ᱛᱚᱞ ᱛᱟᱭᱚᱢ ᱨᱮ ᱱᱟᱦᱟᱜ ᱵᱟᱫᱽᱫᱷᱚ ᱠᱟᱛᱮ ᱱᱟᱦᱟᱜ ᱩᱱᱤ ᱢᱟᱹᱢᱤ ᱛᱮᱫ ᱫᱚ ᱱᱟᱦᱟᱜ ᱩᱱᱤ ᱠᱚᱲᱟ ᱜᱤᱫᱽᱨᱟᱹᱣᱟᱜ ᱧᱩᱛᱩᱢᱮ ᱧᱩᱢ ᱠᱮᱫᱟ᱾ ᱛᱟᱭᱱᱚᱢ ᱛᱮ ᱪᱮᱫ ᱪᱤᱠᱟᱹᱭᱮᱱᱟ? ᱩᱱᱤ ᱛᱟᱭᱱᱚᱢ ᱛᱮ ᱟᱡ ᱨᱮᱱ ᱢᱤᱥᱨᱟ ᱛᱮᱫ ᱡᱟᱦᱟᱸᱭ ᱠᱟᱱᱟᱭ, ᱩᱱᱤ ᱠᱷᱚᱵᱚᱨ ᱟᱫᱮᱭᱟ ᱟᱡ ᱢᱟᱢᱟ᱾ ᱮᱵᱟᱨ ᱠᱷᱚᱵᱚᱨ ᱛᱟᱭᱚᱢ ᱟᱡ ᱢᱟᱢᱟ, ᱟᱡ ᱫᱤᱫᱤ ᱟᱨ ᱟᱡ ᱛᱮᱧᱟᱝ ᱠᱤᱱ ᱦᱮᱡ ᱮᱱᱟ ᱱᱟᱦᱟᱜ, ᱩᱱᱠᱤᱱ ᱠᱚ ᱞᱟᱹᱭ ᱠᱟᱜ ᱠᱤᱱᱟ ᱥᱮ ᱠᱚ ᱜᱟᱞᱢᱟᱨᱟᱣ ᱠᱮᱫᱟ᱾ ᱛᱚ ᱟᱡ ᱫᱤᱫᱤ ᱡᱟᱦᱟᱸᱭ ᱠᱟᱱᱟᱭ, ᱜᱤᱫᱽᱨᱟᱹ ᱨᱮᱱ ᱟᱡ ᱜᱚ ᱡᱟᱦᱟᱸᱭ ᱠᱟᱱᱟᱭ, ᱩᱱᱤ ᱢᱮᱱᱫᱟ, "ᱢᱟ ᱪᱤᱠᱟᱹᱭᱟᱢ, ᱵᱟᱹᱲᱤᱡ ᱮᱱᱟ᱾" ᱟᱫᱚ ᱚᱱᱮ ᱛᱟᱦᱞᱮ ᱟᱡ ᱢᱟᱢᱟᱭ ᱢᱮᱱ ᱠᱮᱫᱟ, "ᱢᱟ ᱛᱟᱦᱞᱮ ᱩᱱᱠᱤᱱ ᱠᱤᱱ ᱥᱚᱝᱥᱟᱨ ᱦᱚᱪᱚᱣᱟᱱ ᱜᱮ", ᱚᱱᱟ ᱜᱮ ᱠᱩᱞ ᱠᱮᱫ ᱠᱤᱱᱟᱭ᱾ ᱠᱩᱞ ᱠᱮᱫ ᱠᱤᱱᱟᱭ, ᱥᱚᱝᱥᱟᱨ ᱠᱮᱫᱟ ᱠᱤᱱ ᱩᱱᱠᱤᱱ ᱜᱮ, ᱚᱲᱟᱜ ᱠᱤᱱ ᱤᱫᱤ ᱠᱮᱫᱮᱭᱟ᱾ ᱚᱲᱟᱜ ᱠᱚ ᱤᱫᱤ ᱠᱮᱫᱮᱭᱟ᱾ ᱚᱲᱟᱜ ᱤᱫᱤ ᱠᱟᱛᱮ ᱱᱟᱦᱟᱜ ᱛᱟᱭᱱᱚᱢ ᱛᱮ ᱩᱱᱤ ᱜᱤᱫᱽᱨᱟᱹ ᱢᱤᱫᱴᱮᱡ ᱦᱩᱭᱩᱜᱚᱜ ᱠᱟᱱᱟ, ᱟᱹᱰᱤ ᱢᱚᱡᱽ ᱜᱤᱫᱽᱨᱟᱹ᱾ ᱛᱟᱭᱚᱢ ᱛᱮ ᱩᱱᱤ ᱡᱟᱦᱟᱸᱭ ᱵᱷᱟᱹᱜᱽᱱᱟᱹ ᱛᱮ ᱜᱤᱫᱽᱨᱟᱹ ᱠᱟᱱᱟᱭ, ᱩᱱᱤ ᱢᱮᱱᱫᱟ, "ᱢᱟᱹᱢᱤ, ᱟᱢ ᱠᱷᱚᱡ ᱱᱟᱯᱟᱭ ᱫᱚ ᱟᱨ ᱪᱤᱞᱤ ᱦᱚᱸ ᱵᱟᱹᱱᱩᱜ ᱠᱚᱣᱟ ᱱᱚᱣᱟ ᱫᱩᱱᱤᱭᱟᱹ ᱨᱮ", ᱴᱷᱤᱠ ᱜᱮᱭᱟ᱾ ᱪᱚᱞᱚ ᱛᱟᱦᱞᱮ ᱱᱚᱣᱟ ᱵᱷᱤᱰᱤᱭᱳ ᱡᱟᱦᱟᱸᱧ ᱞᱟᱹᱭᱟᱫ ᱯᱮ, ᱱᱚᱣᱟ ᱫᱚ ᱨᱤᱭᱟᱞ ᱜᱷᱚᱴᱚᱱᱟ ᱠᱟᱱᱟ ᱟᱨ ᱜᱷᱚᱴᱟᱣ ᱪᱩᱠᱟᱹᱣ ᱠᱟᱱᱟ᱾ ᱱᱚᱣᱟ ᱫᱚ ᱨᱟᱸᱪᱤ ᱨᱮᱱᱟᱜ ᱜᱷᱚᱴᱚᱱᱟ ᱠᱟᱱᱟ ᱜᱟᱛᱮ ᱠᱚ᱾ ᱛᱚ ᱚᱱᱟᱜᱤᱧ ᱢᱮᱱᱟ, ᱡᱟᱦᱟᱱᱟᱜ ᱟᱞᱚᱯᱮ ᱢᱚᱱᱮᱭᱟ, ᱡᱟᱦᱟᱸᱧ ᱞᱟᱹᱭᱟᱫ ᱯᱮᱭᱟ, ᱱᱚᱣᱟ ᱫᱚ ᱟᱵᱚᱣᱟᱜ ᱥᱚᱢᱟᱡᱽ ᱨᱮ ᱡᱟᱛᱮ ᱱᱚᱝᱠᱟ ᱟᱞᱚ ᱜᱷᱚᱴᱟᱜ ᱞᱟᱹᱜᱤᱫ ᱛᱮ ᱱᱚᱣᱟ ᱞᱟᱹᱭ ᱪᱮᱛᱚᱱᱟ ᱠᱟᱯᱮ ᱠᱟᱱᱟ, ᱱᱚᱝᱠᱟ ᱡᱟᱛᱮ ᱟᱵᱚ ᱥᱚᱢᱟᱡᱽ ᱨᱮ ᱵᱟᱝ ᱜᱷᱚᱴᱟᱜ, ᱴᱷᱤᱠ ᱜᱮᱭᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ, ᱴᱷᱤᱠ ᱜᱮᱭᱟ᱾ ᱪᱚᱞᱚ ᱛᱟᱦᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱚᱵᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾